ᱜᱚᱢᱠᱮ ᱠᱚ, ᱦᱟᱱᱟ ᱯᱷᱤᱞᱰ ᱠᱷᱚᱡ ᱞᱤᱧ ᱦᱮᱡ ᱮᱱᱟ, ᱢᱚᱭᱫᱟᱱ ᱠᱷᱚᱡ ᱞᱤᱧ ᱦᱮᱡ ᱮᱱᱟ ᱯᱷᱩᱴᱵᱚᱞ ᱜᱟᱛᱮ ᱵᱟᱲᱟ ᱠᱟᱛᱮ᱾ ᱟᱨ ᱱᱩᱭ ᱫᱩᱞᱮᱫ ᱛᱟᱹᱞᱤᱧᱟ, ᱱᱩᱭ ᱫᱚ ᱞᱮᱵᱩ ᱨᱚᱥᱮ ᱧᱩ ᱫᱩᱞᱮᱫ ᱛᱟᱹᱞᱤᱧᱟ᱾ ᱱᱚᱜᱼᱚᱭ ᱱᱩᱭ ᱫᱚ ᱞᱮᱵᱩ ᱨᱚᱥ ᱦᱩᱭᱱᱟ ᱱᱚᱜᱼᱚᱭ, ᱟᱨ ᱤᱧᱟᱹᱜ ᱫᱚ ᱱᱚᱜᱼᱚᱭ, ᱦᱮᱸ, ᱞᱚᱞᱚ ᱞᱮᱵᱩ ᱨᱚᱥ, ᱢᱟᱱᱮ ᱞᱚᱞᱚ ᱫᱟᱜ ᱨᱮ ᱞᱮᱵᱩ ᱞᱟᱜᱟᱣ ᱠᱟᱛᱮ ᱟᱨ ᱵᱩᱞᱩᱝ, ᱦᱟᱞᱠᱟ ᱵᱩᱞᱩᱝ ᱞᱟᱜᱟᱣ ᱠᱟᱛᱮ ᱟᱨ ᱱᱚᱝᱠᱟ ᱧᱩᱭ ᱢᱮ᱾ ᱦᱮᱸ, ᱱᱩᱭ ᱞᱮᱠᱟ ᱱᱚᱝᱠᱟ ᱧᱩᱭ ᱯᱮ᱾ ᱤᱱᱟᱹᱠᱷᱟᱱ ᱰᱟᱹᱵᱨᱤ ᱞᱮᱠᱟᱱ ᱞᱟᱡ, ᱮᱠᱷᱮᱱ ᱞᱟᱡ ᱨᱮ ᱠᱤᱱᱛᱩ ᱧᱩᱭ ᱦᱩᱭᱩᱜᱼᱟ ᱱᱚᱝᱠᱟ ᱞᱮᱵᱩ ᱞᱚᱞᱚ ᱫᱟᱜ᱾ ᱫᱟᱹᱲ ᱵᱟᱲᱟ ᱠᱮᱫᱟᱢ, ᱵᱮᱭᱟᱢ ᱵᱟᱲᱟᱭᱮᱱᱟᱢ, ᱦᱟᱹᱵᱤ ᱡᱟᱹᱵᱤ ᱡᱟ ᱠᱤᱪᱷᱩ ᱢᱮᱱᱟᱜ ᱛᱟᱢᱟ ᱟᱢᱟᱜ, ᱥᱮᱛᱟᱜ ᱨᱮᱢ ᱠᱚᱨᱟᱣ ᱠᱮᱫᱟᱢ, ᱚᱲᱟᱜ ᱮᱢ ᱦᱮᱡ ᱮᱱᱟᱢ, ᱦᱮᱡ ᱠᱟᱛᱮ ᱱᱚᱝᱠᱟ ᱞᱚᱞᱚᱭ ᱢᱮ ᱫᱟᱜ, ᱱᱚᱝᱠᱟ ᱠᱩᱠᱟᱨ ᱨᱮ ᱞᱚᱞᱚᱭ ᱢᱮ ᱫᱟᱜ, ᱫᱟᱜ ᱞᱚᱞᱚ ᱠᱟᱛᱮ ᱡᱟᱦᱟᱱᱟᱜ ᱨᱮᱜᱮ ᱞᱚᱞᱚᱭ ᱢᱮ, ᱟᱨ ᱚᱱᱟ ᱞᱚᱞᱚ ᱫᱟᱜ ᱨᱮ ᱞᱮᱵᱩ ᱨᱚᱥ ᱞᱟᱜᱟᱣᱟᱜ ᱢᱮ ᱟᱨ ᱵᱩᱞᱩᱝ ᱞᱟᱜᱟᱣᱟᱜ ᱢᱮ ᱦᱟᱞᱠᱟ, ᱟᱨ ᱱᱚᱝᱠᱟ ᱧᱩᱭ ᱢᱮ ᱮᱠᱷᱮᱱ ᱞᱟᱡ ᱨᱮ᱾ ᱧᱮᱞᱟᱢ ᱵᱚᱞᱮ ᱰᱟᱹᱵᱨᱤ ᱞᱮᱠᱟᱱ ᱞᱟᱡ ᱤᱧ ᱞᱮᱠᱟ ᱪᱚᱯᱚᱫ ᱪᱟᱯᱟᱜ ᱛᱟᱯᱮᱭᱟ᱾ ᱱᱚᱣᱟ ᱧᱮᱞ ᱯᱮ, ᱦᱮᱸ, ᱪᱚᱯᱚᱫ ᱪᱟᱯᱟᱜ ᱛᱟᱯᱮᱭᱟ, ᱵᱩᱡᱷᱟᱹᱣ? ᱛᱚ ᱡᱟᱠ, ᱟᱨ ᱚᱱᱟ ᱯᱚᱨᱮ ᱦᱚᱸ ᱱᱚᱝᱠᱟᱱᱟᱜ ᱥᱟᱞᱟᱫ ᱞᱤᱧ ᱵᱮᱱᱟᱣ ᱴᱷᱤᱠ ᱠᱟᱫᱟ, ᱵᱩᱞᱩᱝ ᱠᱚᱞᱤᱧ ᱞᱟᱜᱟᱣ ᱴᱷᱤᱠ ᱠᱟᱫᱟ ᱟᱨ ᱞᱤᱧ ᱡᱚᱢᱟ, ᱵᱩᱡᱷᱟᱹᱣ? ᱪᱮᱫ ᱱᱚᱝᱠᱟ ᱡᱚᱢ ᱞᱮᱠᱷᱟᱱ ᱴᱷᱤᱠᱚᱜᱼᱟ ᱥᱮ ᱵᱟᱝ ᱭᱟ? ᱦᱮᱸ? ᱮᱠᱫᱚᱢ ᱟᱹᱰᱤ ᱱᱟᱯᱟᱭ᱾ ᱟᱹᱰᱤ ᱱᱟᱯᱟᱭ, ᱩᱱᱤ ᱦᱚᱸᱭ ᱢᱮᱱᱮᱫ ᱛᱟᱹᱞᱤᱧᱟ ᱟᱹᱰᱤ ᱱᱟᱯᱟᱭ᱾ ᱛᱚ ᱡᱟᱠ, ᱟᱨ ᱞᱮᱵᱩ ᱨᱚᱥ ᱧᱩᱭ ᱛᱟᱵᱚᱱ ᱯᱮ ᱟᱨ ᱱᱚᱝᱠᱟ ᱥᱮᱛᱟᱜ ᱥᱮᱛᱟᱜ ᱜᱟᱡᱚᱨ ᱡᱚᱢ ᱛᱟᱵᱚᱱ ᱯᱮ᱾